ᱡᱟᱹᱯᱩᱫ ᱨᱮ ᱰᱟᱹᱞᱤᱭᱟᱹ ᱨᱮᱱᱟᱜ ᱠᱷᱤᱪᱩᱲᱤ ᱵᱚᱱ ᱡᱚᱢ ᱞᱮᱜᱮ᱾ ᱢᱟ ᱛᱚᱵᱮ, ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱤᱭᱩᱵᱽ ᱪᱮᱱᱮᱞ ᱨᱮ᱾ ᱱᱚᱣᱟ ᱠᱟᱯ ᱛᱮ ᱰᱟᱹᱞᱤᱭᱟᱹ ᱵᱚᱱ ᱢᱟᱯ ᱮᱫᱟ, ᱫᱚᱢᱮ ᱫᱚ ᱵᱟᱵᱚᱱ ᱯᱮᱨᱮᱡ ᱮᱫᱟ᱾ ᱟᱨ ᱢᱤᱫᱴᱟᱝ ᱜᱟᱢᱞᱟ ᱨᱮᱵᱚᱱ ᱫᱚᱦᱚ ᱠᱮᱫᱟ, ᱟᱨ ᱚᱱᱟ ᱠᱟᱯ ᱛᱮᱜᱮ ᱛᱤᱱᱟᱹᱜ ᱜᱟᱱ ᱰᱟᱹᱞᱤᱭᱟᱹ ᱵᱚᱱ ᱦᱟᱛᱟᱣ ᱠᱟᱫᱟ, ᱩᱱᱟᱹᱜ ᱜᱟᱱ ᱢᱩᱜᱽ ᱫᱟᱹᱞ ᱢᱤᱫ ᱴᱷᱮᱡ ᱵᱚᱱ ᱫᱚᱦᱚ ᱠᱮᱫᱟ᱾ ᱛᱚ, ᱛᱤᱱᱟᱹᱜ ᱜᱟᱱ ᱰᱟᱹᱞᱤᱭᱟᱹ ᱟᱨ ᱩᱱᱟᱹᱜ ᱜᱟᱱ ᱜᱮ ᱱᱚᱣᱟ ᱢᱩᱜᱽ ᱵᱚᱱ ᱦᱟᱛᱟᱣ ᱟᱠᱟᱫᱟ᱾ ᱜᱮᱥ ᱨᱮ ᱠᱚᱨᱦᱟᱭ ᱵᱚᱱ ᱫᱷᱤᱯᱟᱹᱣ ᱦᱚᱪᱚ ᱟᱠᱟᱫᱟ᱾ ᱚᱱᱟ ᱠᱚᱨᱦᱟᱭ ᱨᱮᱜᱮ ᱱᱚᱣᱟ ᱢᱩᱜᱽ ᱟᱨ ᱰᱟᱹᱞᱤᱭᱟᱹ ᱫᱚ ᱱᱟᱥᱮᱱᱟᱜ ᱵᱚᱱ ᱦᱚᱸᱰᱟᱜ ᱧᱚᱜᱟ᱾ ᱰᱟᱹᱞᱤᱭᱟᱹ ᱟᱨ ᱫᱟᱹᱞ ᱫᱚᱵᱚᱱ ᱠᱷᱟᱸᱡᱚ ᱠᱮᱫᱟ ᱟᱨ ᱨᱚᱦᱚᱲ ᱛᱮᱜᱮ ᱱᱚᱝᱠᱟ ᱱᱟᱥᱮᱱᱟᱜ ᱵᱚᱱ ᱦᱚᱸᱰᱟᱜ ᱧᱚᱜ ᱮᱫᱟ, ᱮᱸᱰᱮᱠᱷᱟᱱ ᱥᱚᱸᱫᱷᱟᱲ ᱥᱚᱸᱫᱷᱟᱲ ᱥᱚᱣᱟ, ᱥᱤᱵᱤᱞ ᱨᱮ ᱢᱚᱡᱽ ᱟᱹᱭᱠᱟᱹᱜᱼᱟ᱾ ᱰᱟᱹᱞᱤᱭᱟᱹ ᱫᱚᱵᱚᱱ ᱦᱚᱸᱰᱟᱜ ᱥᱟᱹᱛ ᱠᱮᱫᱟ, ᱱᱟᱥᱮ ᱱᱟᱥᱮ ᱵᱚᱱ ᱟᱞᱟᱣ ᱠᱮᱫᱟ ᱟᱨ ᱢᱚᱡᱽ ᱜᱮ ᱥᱚᱸᱫᱷᱟᱲ ᱜᱮ ᱥᱚ ᱠᱟᱱᱟ᱾ ᱱᱤᱛᱚᱜ ᱫᱚᱵᱚᱱ ᱟᱬᱜᱚ ᱠᱟᱜᱼᱟ᱾ ᱦᱚᱸᱰᱟᱜ ᱟᱠᱟᱱ ᱰᱟᱹᱞᱤᱭᱟᱹ ᱟᱨ ᱫᱟᱹᱞ ᱫᱚ ᱱᱚᱣᱟ ᱵᱟᱹᱴᱤ ᱨᱮᱵᱚᱱ ᱤᱪᱟᱹᱲ ᱦᱟᱛᱟᱲ ᱠᱮᱫᱟ ᱟᱨ ᱱᱚᱣᱟ ᱫᱚ ᱱᱟᱥᱮᱱᱟᱜ ᱵᱚᱱ ᱟᱹᱨᱩᱵ ᱧᱚᱜ ᱞᱮᱜᱮ᱾ ᱞᱚᱞᱚ ᱠᱟᱱᱟ᱾ ᱱᱚᱣᱟ ᱰᱮᱠᱪᱤ ᱫᱚᱧ ᱟᱹᱨᱩᱵ ᱥᱟᱯᱷᱟ ᱟᱠᱟᱫᱟ᱾ ᱱᱚᱣᱟ ᱨᱮᱜᱮ ᱱᱚᱣᱟ ᱰᱟᱹᱞᱤᱭᱟᱹ ᱫᱚᱧ ᱩᱵ ᱠᱮᱫᱟ᱾ ᱰᱟᱹᱞᱤᱭᱟᱹ ᱟᱨ ᱫᱟᱹᱞ ᱫᱚ ᱟᱹᱨᱩᱵ ᱥᱟᱯᱷᱟ ᱠᱟᱛᱮ ᱱᱚᱣᱟ ᱥᱟᱯᱷᱟ ᱧᱚᱜ ᱰᱮᱠᱪᱤ ᱨᱮᱧ ᱩᱵ ᱠᱮᱫᱟ᱾ ᱟᱫᱚ ᱱᱤᱛᱚᱜ ᱫᱚ ᱫᱟᱜ ᱤᱧ ᱫᱩᱞᱟᱜ ᱠᱟᱱᱟ᱾ ᱰᱮᱠᱪᱤ ᱫᱚ ᱜᱮᱥ ᱨᱮᱧ ᱪᱚᱸᱫᱟ ᱟᱠᱟᱫᱟ ᱯᱷᱩᱞ ᱟᱸᱪ ᱨᱮ, ᱟᱨ ᱦᱮᱰᱮᱡ ᱦᱚᱪᱚᱭᱟᱵᱚᱱ, ᱥᱤᱫᱽᱫᱷᱚ ᱦᱚᱪᱚᱭᱟᱵᱚᱱ, ᱟᱨ ᱛᱷᱚᱲᱟ ᱫᱟᱜ ᱤᱧ ᱫᱩᱞᱟᱜ ᱠᱟᱱᱟ᱾ ᱰᱟᱹᱞᱤᱭᱟᱹ ᱟᱨ ᱫᱟᱹᱞ ᱨᱮ ᱱᱚᱣᱟ ᱵᱮᱸᱜᱟᱲ ᱵᱚᱱ ᱢᱮᱥᱟᱭᱟ᱾ ᱱᱚᱣᱟ ᱵᱮᱸᱜᱟᱲ ᱫᱚ ᱞᱟᱦᱟ ᱛᱮᱵᱚᱱ ᱵᱷᱟᱡᱟᱭᱟ, ᱟᱨ ᱢᱤᱫ ᱱᱟᱠᱷᱟ ᱚᱱᱟ ᱫᱚ ᱥᱤᱫᱽᱫᱷᱚᱜ ᱠᱟᱱ ᱛᱟᱵᱚᱱᱟ, ᱟᱨ ᱢᱤᱫ ᱱᱟᱠᱷᱟ ᱱᱚᱣᱟ ᱫᱚᱵᱚᱱ ᱵᱷᱟᱡᱟ ᱞᱮᱜᱮ᱾ ᱡᱟᱦᱟᱸ ᱠᱚᱨᱦᱟᱭ ᱨᱮ ᱚᱱᱟ ᱦᱚᱸᱰᱟᱜ ᱠᱮᱫᱟ ᱵᱚᱱ ᱰᱟᱹᱞᱤᱭᱟᱹ ᱟᱨ ᱫᱟᱹᱞ ᱫᱚ, ᱚᱱᱟ ᱠᱚᱨᱦᱟᱭ ᱜᱮ ᱜᱮᱥ ᱨᱮᱵᱚᱱ ᱪᱚᱸᱫᱟ ᱟᱠᱟᱫᱟ ᱟᱨ ᱞᱚᱞᱚ ᱚᱪᱚᱭ ᱫᱟᱵᱚᱱ᱾ ᱟᱨ ᱦᱚᱸ ᱚᱱᱠᱟ ᱢᱤᱫᱴᱟᱝ ᱜᱮᱸᱫᱽᱨᱮᱡ ᱛᱮᱧ ᱡᱚᱜ ᱥᱟᱯᱷᱟ ᱠᱟᱜ ᱠᱟᱱᱟ, ᱚᱱᱟ ᱜᱩᱸᱰᱟᱹ ᱜᱩᱸᱰᱟᱹ ᱵᱷᱟᱵᱽ ᱛᱟᱦᱮᱸ ᱠᱟᱱᱟ, ᱚᱱᱟ ᱠᱚᱧ ᱡᱚᱜ ᱥᱟᱯᱷᱟ ᱠᱟᱜ ᱠᱟᱱᱟ᱾ ᱠᱚᱨᱦᱟᱭ ᱫᱚ ᱞᱚᱞᱚ ᱟᱠᱟᱱ ᱛᱟᱵᱚᱱᱟ, ᱥᱩᱱᱩᱢᱤᱧ ᱫᱩᱞᱟᱜ ᱠᱟᱱᱟ᱾ ᱥᱩᱱᱩᱢ ᱫᱚ ᱞᱚᱞᱚ ᱟᱠᱟᱱ ᱛᱟᱵᱚᱱᱟ, ᱵᱮᱸᱜᱟᱲ ᱵᱚᱱ ᱠᱷᱟᱸᱡᱚ ᱞᱮᱜᱮ᱾ ᱡᱚᱛᱚ ᱵᱮᱸᱜᱟᱲ ᱵᱚᱱ ᱠᱷᱟᱸᱡᱚ ᱠᱮᱫᱟ ᱟᱨ ᱢᱤᱫ ᱫᱷᱟᱣ ᱛᱮᱜᱮ ᱵᱚᱱ ᱵᱷᱟᱡᱟᱭᱟ ᱟᱨ ᱯᱷᱩᱞ ᱟᱸᱪ ᱨᱮᱜᱮ ᱵᱚᱱ ᱵᱷᱟᱡᱟᱭᱟ᱾ ᱵᱮᱸᱜᱟᱲ ᱫᱚ ᱵᱷᱟᱡᱟᱣ ᱟᱠᱟᱱ ᱛᱟᱵᱚᱱᱟ, ᱱᱚᱣᱟ ᱠᱷᱚᱡ ᱫᱚ ᱵᱟᱵᱚᱱ ᱵᱷᱟᱡᱟ ᱧᱚᱜ ᱦᱚᱪᱚᱣᱟᱜᱼᱟ, ᱱᱚᱨᱚᱢ ᱧᱚᱜ ᱜᱮ ᱛᱟᱦᱮᱸ ᱦᱚᱪᱚᱣᱟᱜᱼᱟ, ᱮᱸᱰᱮᱠᱷᱟᱱ ᱠᱷᱤᱪᱩᱲᱤ ᱨᱮ ᱢᱚᱡᱽ ᱜᱮ ᱢᱮᱥᱟᱜᱼᱟ᱾ ᱚᱣᱟᱨ ᱠᱟᱜ ᱠᱟᱱᱟ ᱵᱚᱱ᱾ ᱱᱚᱣᱟ ᱯᱞᱮᱴ ᱨᱮ ᱡᱚᱛᱚ ᱵᱮᱸᱜᱟᱲ ᱵᱷᱟᱡᱟ ᱵᱚᱱ ᱤᱪᱟᱹᱲ ᱦᱟᱛᱟᱲ ᱟᱠᱟᱫᱟ᱾ ᱱᱚᱰᱮ ᱠᱤᱪᱷᱩ ᱥᱚᱵᱽᱡᱤ ᱢᱮᱱᱟᱜᱼᱟ, ᱱᱚᱜᱼᱚᱭ ᱱᱤᱛ ᱜᱮ ᱫᱟᱜ ᱨᱮᱵᱚᱱ ᱡᱚᱵᱮ ᱦᱟᱛᱟᱲ ᱟᱠᱟᱫ ᱛᱟᱦᱮᱸ ᱠᱟᱱᱟ, ᱢᱤᱫ ᱫᱷᱟᱣ ᱛᱮᱜᱮ ᱵᱚᱱ ᱟᱹᱨᱩᱵ ᱮᱫᱟ᱾ ᱱᱚᱰᱮ ᱢᱮᱱᱟᱜᱼᱟ ᱯᱩᱨᱟᱹᱭ ᱢᱮᱱᱟᱜᱼᱟ, ᱵᱟᱦᱟ ᱠᱚᱯᱷᱤ ᱢᱮᱱᱟᱜᱼᱟ, ᱠᱚᱸᱰᱷᱟ ᱢᱮᱱᱟᱜᱼᱟ, ᱢᱩᱞᱟᱹ ᱢᱮᱱᱟᱜᱼᱟ ᱟᱨ ᱠᱮᱯᱥᱤᱠᱟᱢ ᱦᱚᱸ ᱢᱮᱱᱟᱜ ᱛᱟᱵᱚᱱᱟ᱾ ᱟᱨ ᱢᱤᱫᱴᱟᱝ ᱟᱹᱞᱩ ᱢᱮᱱᱟᱜᱼᱟ ᱦᱚᱯᱚᱱ ᱦᱚᱯᱚᱱ᱾ ᱱᱚᱣᱟ ᱜᱮ ᱚᱱᱟ ᱡᱷᱩᱲᱤ ᱨᱮᱧ ᱚᱣᱟᱨ ᱠᱟᱜ ᱠᱟᱱᱟ᱾ ᱥᱟᱨᱮᱡ ᱟᱠᱟᱱ ᱥᱩᱱᱩᱢ ᱨᱮᱜᱮ, ᱥᱩᱱᱩᱢ ᱫᱚ ᱞᱚᱞᱚ ᱜᱮᱭᱟ, ᱚᱱᱟᱨᱮ ᱯᱟᱸᱪ ᱯᱷᱚᱲᱚᱱ ᱵᱚᱱ ᱮᱢ ᱠᱮᱫᱟ᱾ ᱨᱟᱸᱫᱷᱩᱱᱤ ᱛᱷᱚᱲᱟ ᱜᱟᱱ ᱵᱚᱱ ᱮᱢ ᱠᱮᱫᱟ᱾ ᱯᱷᱚᱲᱚᱱ ᱠᱚ ᱮᱢ ᱵᱟᱲᱟ ᱠᱟᱛᱮ ᱦᱚᱸ ᱚᱱᱟ ᱥᱚᱵᱽᱡᱤ ᱵᱚᱱ ᱡᱷᱟᱨᱟᱣ ᱦᱟᱛᱟᱲ ᱟᱠᱟᱫᱟ ᱱᱚᱣᱟ ᱯᱷᱟᱹᱛᱤᱭᱟᱹᱜ ᱨᱮ, ᱚᱱᱟ ᱜᱮᱵᱚᱱ ᱠᱷᱟᱸᱡᱚᱭᱟ᱾ ᱥᱚᱵᱽᱡᱤ ᱠᱚᱫᱚ ᱡᱚᱛᱚ ᱵᱚᱱ ᱠᱷᱟᱸᱡᱚ ᱠᱮᱫᱟ ᱟᱨ ᱯᱷᱩᱞ ᱟᱸᱪ ᱨᱮᱵᱚᱱ ᱜᱷᱟᱱᱴᱟᱭᱟ᱾ ᱮᱸᱰᱮᱠᱷᱟᱱ ᱡᱟᱦᱟᱸ ᱫᱟᱜ ᱢᱮᱱᱟᱜᱼᱟ, ᱟᱹᱨᱩᱵ ᱟᱠᱟᱫᱟ ᱵᱚᱱ, ᱟᱹᱨᱩᱵ ᱫᱟᱜ ᱠᱤ ᱥᱚᱵᱽᱡᱤ ᱨᱮᱱᱟᱜ ᱦᱚᱸ ᱢᱤᱫᱴᱟᱝ ᱥᱮᱨᱮ ᱥᱮᱨᱮ ᱫᱟᱜ ᱢᱮᱱᱟᱜᱼᱟ, ᱚᱱᱟ ᱫᱚ ᱦᱟᱭ ᱯᱷᱞᱮᱢ ᱨᱮᱫᱚ ᱛᱟᱲᱟᱛᱟᱲᱤ ᱧᱚᱜ ᱜᱮ ᱟᱸᱡᱮᱫ ᱦᱚᱫᱚᱜᱼᱟ᱾ ᱥᱚᱵᱽᱡᱤ ᱨᱮᱱᱟᱜ ᱫᱟᱜ ᱫᱚ ᱱᱚᱜᱼᱚᱭ ᱟᱸᱡᱮᱫ ᱟᱠᱟᱱᱟ, ᱥᱮᱨᱮ ᱥᱮᱨᱮ ᱫᱚ ᱚᱱᱮᱠᱴᱟ ᱟᱸᱡᱮᱫ ᱟᱠᱟᱱᱟ᱾ ᱱᱚᱜᱼᱚᱭ ᱱᱚᱰᱮ ᱵᱮᱞᱟᱛᱤ ᱵᱚᱱ ᱜᱮᱫ ᱟᱠᱟᱫᱟ ᱟᱹᱨᱩᱵ ᱥᱟᱯᱷᱟ ᱠᱟᱛᱮ, ᱟᱨ ᱱᱚᱜᱼᱚᱭ ᱢᱟᱹᱨᱤᱪ ᱢᱤᱫ ᱜᱮ ᱧᱮᱞᱚᱜ ᱠᱟᱱᱟ, ᱵᱮᱞᱟᱛᱤ ᱟᱨ ᱢᱟᱹᱨᱤᱪ ᱨᱮᱱᱟᱜ ᱠᱟᱞᱟᱨ᱾ ᱢᱟᱹᱨᱤᱪ ᱫᱚ ᱱᱚᱜᱼᱚᱭ ᱰᱟᱱᱴᱤ ᱛᱮᱧ ᱚᱪᱚᱜ ᱟᱠᱟᱫ ᱜᱮᱭᱟ, ᱛᱟᱣ ᱨᱮᱦᱚᱸ ᱰᱟᱱᱴᱤ ᱚᱪᱚᱜ ᱥᱚᱢᱚᱭ ᱫᱚ ᱦᱟᱹᱨᱭᱟᱹᱲ ᱜᱮ ᱛᱟᱦᱮᱸ ᱠᱟᱱᱟ, ᱰᱟᱱᱴᱤ ᱚᱪᱚᱜ ᱠᱟᱛᱮ ᱦᱚᱸ ᱱᱚᱜᱼᱚᱭ ᱟᱨᱟᱜ ᱮᱱᱟ᱾ ᱵᱟᱝ ᱵᱩᱡᱩᱜᱚᱜ ᱠᱟᱱᱟ ᱵᱮᱞᱟᱛᱤ ᱠᱟᱱᱟ ᱥᱮ ᱢᱟᱹᱨᱤᱪ ᱠᱟᱱᱟ᱾ ᱚᱱᱟ ᱵᱮᱞᱟᱛᱤ ᱟᱨ ᱢᱟᱹᱨᱤᱪ ᱜᱮ ᱱᱤᱛᱚᱜ ᱫᱚᱧ ᱠᱷᱟᱸᱡᱚᱭᱮᱫᱟ᱾ ᱯᱷᱩᱞ ᱟᱸᱪ ᱨᱮᱵᱚᱱ ᱜᱷᱟᱱᱴᱟᱭᱟ, ᱮᱸᱰᱮᱠᱷᱟᱡ ᱞᱟᱢᱵᱟ ᱦᱚᱫᱚᱜᱼᱟ᱾ ᱢᱤᱫᱴᱟᱝ ᱦᱚᱯᱚᱱ ᱦᱚᱯᱚᱱ ᱟᱫᱟᱧ ᱮᱢ ᱠᱮᱫᱟ, ᱚᱱᱟ ᱫᱚᱧ ᱛᱷᱮᱛᱞᱟᱣ ᱠᱟᱫᱟ᱾ ᱟᱫᱟ ᱮᱢ ᱠᱟᱛᱮ ᱤᱧ ᱜᱷᱟᱱᱴᱟ ᱢᱮᱥᱟᱞᱟᱜ ᱠᱟᱱᱟ, ᱠᱚᱥᱟᱣ ᱧᱚᱜ ᱦᱚᱪᱚ ᱦᱩᱭᱩᱜᱼᱟ᱾ ᱢᱤᱫ ᱜᱷᱟᱹᱲᱤ ᱯᱚᱨᱮ ᱵᱩᱞᱩᱝ ᱤᱧ ᱞᱟᱜᱟᱣᱟᱜ ᱠᱟᱱᱟ ᱟᱫᱟᱜ ᱞᱮᱠᱟ, ᱥᱟᱥᱟᱝ ᱜᱩᱸᱰᱟᱹᱧ ᱞᱟᱜᱟᱣ ᱟᱫᱟ, ᱡᱤᱨᱟᱹ ᱜᱩᱸᱰᱟᱹᱧ ᱞᱟᱜᱟᱣ ᱟᱫᱟ, ᱠᱤᱪᱮᱱ ᱠᱤᱝ ᱢᱚᱥᱞᱟᱧ ᱞᱟᱜᱟᱣ ᱟᱫᱟ ᱛᱷᱚᱲᱟ ᱜᱟᱱ, ᱠᱟᱥᱢᱤᱨᱤ ᱞᱟᱞ ᱞᱚᱝᱠᱟ ᱜᱩᱸᱰᱟᱹ ᱦᱚᱸᱧ ᱞᱟᱜᱟᱣ ᱩᱛᱟᱹᱨ ᱟᱫᱟ, ᱛᱷᱚᱲᱟ ᱜᱟᱱ ᱟᱪᱟᱨᱤ ᱢᱚᱥᱞᱟᱧ ᱞᱟᱜᱟᱣ ᱟᱫᱟ᱾ ᱵᱩᱞᱩᱝ ᱟᱨ ᱡᱚᱛᱚ ᱢᱚᱥᱞᱟ ᱜᱩᱸᱰᱟᱹ ᱠᱚᱧ ᱞᱟᱜᱟᱣ ᱮᱫᱟ ᱟᱨ ᱱᱚᱝᱠᱟᱧ ᱦᱚᱸᱰᱟ ᱧᱚᱜ ᱮᱫᱟ ᱯᱷᱩᱞ ᱟᱸᱪ ᱨᱮ᱾ ᱥᱚᱵᱽᱡᱤ ᱠᱚᱫᱚ ᱢᱚᱥᱞᱟ ᱥᱟᱶ ᱢᱚᱡᱽ ᱜᱮᱵᱚᱱ ᱠᱚᱥᱟᱣ ᱦᱩᱭ ᱠᱮᱫᱟ ᱟᱨ ᱛᱷᱚᱲᱟ ᱱᱚᱨᱚᱢ ᱧᱚᱜ ᱟᱠᱟᱱᱟ ᱵᱤᱞᱟᱹᱛᱤ ᱠᱚᱦᱚᱸ᱾ ᱟᱨ ᱡᱟᱦᱟᱸ ᱵᱟᱝ ᱱᱚᱨᱚᱢ ᱠᱟᱱᱟ ᱚᱱᱟ ᱫᱚ ᱦᱟᱸᱜ ᱦᱟᱱᱟ ᱰᱟᱞᱤᱭᱟ ᱥᱟᱶ ᱵᱚᱱ ᱢᱮᱥᱟᱭᱟ, ᱛᱚᱠᱷᱚᱱ ᱜᱮ ᱦᱟᱸᱜ ᱚᱱᱮᱠᱴᱟ ᱢᱟᱱᱮ ᱢᱚᱡᱽ ᱧᱚᱜ ᱛᱚᱠᱷᱚᱱ ᱫᱚ ᱢᱤᱞᱟᱹᱜᱼᱟ ᱦᱟᱸᱜ᱾ ᱱᱚᱰᱮ ᱫᱟᱹᱞ ᱟᱨ ᱰᱟᱞᱤᱭᱟ ᱦᱚᱸ ᱢᱚᱡᱽ ᱜᱮ ᱞᱟᱹᱵᱤᱫ ᱟᱠᱟᱱᱟ ᱟᱨ ᱫᱟᱜ ᱦᱚᱸ ᱟᱸᱡᱮᱫ ᱟᱠᱟᱱᱟ᱾ ᱟᱨ ᱠᱚᱢ ᱟᱸᱪ ᱨᱮᱧ ᱪᱚᱸᱫᱟ ᱟᱠᱟᱫᱟ ᱱᱤᱛᱚᱜ ᱫᱚ᱾ ᱯᱨᱚᱛᱷᱚᱢ ᱨᱮᱫᱚ ᱦᱮᱰᱮᱡᱚᱜ ᱥᱚᱢᱚᱭ ᱫᱚ ᱯᱷᱩᱞ ᱟᱸᱪ ᱨᱮ, ᱱᱤᱛᱚᱜ ᱫᱚ ᱟᱸᱪ ᱫᱚ ᱠᱚᱢ ᱦᱩᱭ ᱟᱠᱟᱱᱟ᱾ ᱱᱚᱜᱼᱚᱭ ᱢᱚᱡᱽ ᱜᱮ ᱞᱟᱹᱵᱤᱫ ᱟᱠᱟᱱᱟ᱾ ᱠᱚᱲᱦᱟᱭ ᱨᱮᱱᱟᱜ ᱥᱚᱵᱽᱡᱤ ᱫᱚ ᱢᱚᱥᱞᱟ ᱥᱟᱶ ᱢᱚᱡᱽ ᱜᱮ ᱢᱤᱞᱟᱹᱣ ᱟᱠᱟᱱ ᱛᱟᱵᱚᱱᱟ, ᱠᱚᱥᱟᱣ ᱦᱩᱭ ᱟᱠᱟᱱ ᱛᱟᱵᱚᱱᱟ᱾ ᱚᱱᱟᱜᱮ ᱱᱤᱛᱚᱜ ᱚᱱᱟ ᱰᱟᱞᱤᱭᱟ ᱨᱮᱵᱚᱱ ᱠᱷᱟᱸᱡᱚ ᱢᱮᱥᱟᱭᱟ᱾ ᱥᱚᱵᱽᱡᱤ ᱠᱚᱵᱚᱱ ᱢᱮᱥᱟᱭᱮᱫᱟ ᱱᱚᱣᱟ ᱰᱟᱞᱤᱭᱟ ᱥᱟᱶ᱾ ᱰᱟᱞᱤᱭᱟ ᱨᱮ ᱥᱚᱵᱽᱡᱤ ᱠᱚᱵᱚᱱ ᱢᱮᱥᱟ ᱠᱮᱫᱟ ᱟᱨ ᱱᱚᱜᱼᱚ ᱱᱚᱝᱠᱟ ᱢᱚᱡᱽ ᱚᱠᱚᱡ ᱛᱮᱵᱚᱱ ᱜᱷᱟᱱᱴᱟ ᱢᱮᱥᱟ ᱞᱮᱜᱮ᱾ ᱥᱚᱵᱽᱡᱤ ᱠᱚᱫᱚ ᱱᱚᱣᱟ ᱰᱟᱞᱤᱭᱟ ᱟᱨ ᱫᱟᱹᱞ ᱥᱟᱶ ᱢᱚᱡᱽ ᱜᱮ ᱢᱮᱥᱟ ᱦᱩᱭᱱᱟ᱾ ᱱᱤᱛᱚᱜ ᱫᱚ ᱠᱚᱨᱦᱟᱭ ᱟᱹᱨᱩᱵ ᱫᱟᱜ ᱵᱚᱱ ᱫᱩᱞᱟᱜ ᱠᱟᱱᱟ᱾ ᱚᱱᱟ ᱡᱟᱦᱟᱸ ᱠᱚᱨᱦᱟᱭ ᱨᱮ ᱥᱚᱵᱽᱡᱤ ᱵᱚᱱ ᱤᱥᱤᱱ ᱞᱮᱫᱟ, ᱚᱱᱟ ᱠᱚᱨᱦᱟᱭ ᱨᱮᱜᱮ ᱫᱟᱜ ᱵᱚᱱ ᱮᱢ ᱠᱟᱛᱮ ᱛᱷᱚᱲᱟ ᱵᱚᱱ ᱩᱨᱜᱩᱢ ᱟᱠᱟᱫᱟ, ᱚᱱᱟ ᱫᱟᱜ ᱜᱮᱵᱚᱱ ᱮᱢ ᱠᱮᱫᱟ᱾ ᱫᱟᱜ ᱮᱢ ᱠᱟᱛᱮ ᱱᱚᱝᱠᱟ ᱵᱚᱱ ᱜᱷᱟᱱᱴᱟ ᱢᱮᱥᱟᱭᱮᱫᱟ᱾ ᱠᱟᱞᱟᱨ ᱛᱮᱫ ᱛᱤᱱᱟᱹᱜ ᱢᱚᱡᱽ ᱦᱮᱡ ᱟᱠᱟᱱᱟ᱾ ᱵᱟᱥ, ᱥᱚᱵᱽᱡᱤ ᱠᱚ ᱢᱚᱡᱽ ᱜᱮ ᱞᱟᱹᱵᱤᱫ ᱠᱚᱜ ᱢᱟ, ᱚᱱᱟ ᱠᱷᱟᱰᱤ ᱠᱚ᱾ ᱧᱮᱞ ᱛᱮᱫᱚ ᱟᱹᱰᱤ ᱞᱚᱵᱷᱚᱱᱤᱭᱚ ᱜᱮ ᱧᱮᱞᱚᱜ ᱠᱟᱱᱟ, ᱨᱟᱹᱥᱠᱟᱹ ᱜᱮ ᱧᱮᱞᱚᱜ ᱠᱟᱱᱟ᱾ ᱢᱤᱫᱴᱟᱝ ᱛᱮᱡᱽ ᱯᱟᱛᱟᱧ ᱮᱢ ᱠᱮᱫᱟ, ᱚᱱᱟ ᱦᱚᱸ ᱜᱷᱟᱱᱴᱟ ᱢᱮᱥᱟᱞ ᱠᱟᱜ ᱠᱟᱱᱟ᱾ ᱠᱷᱤᱪᱩᱲᱤ ᱫᱚ ᱧᱮᱞᱛᱮ ᱟᱹᱰᱤ ᱢᱚᱡᱽ ᱜᱮ ᱧᱮᱞᱚᱜ ᱠᱟᱱᱟ, ᱠᱟᱞᱟᱨ ᱛᱮ ᱛᱤᱱᱟᱹᱜ ᱢᱚᱡᱽ ᱦᱮᱡ ᱟᱠᱟᱱᱟ, ᱥᱤᱵᱤᱞ ᱥᱚᱲᱚᱢ ᱜᱮ ᱟᱹᱭᱠᱟᱹᱜ ᱠᱟᱱᱟ᱾ ᱱᱤᱛᱚᱜ ᱫᱚ ᱚᱱᱟ ᱡᱟᱦᱟᱸ ᱵᱮᱸᱜᱟᱲ ᱵᱚᱱ ᱵᱷᱟᱡᱟ ᱞᱮᱫᱟ, ᱚᱱᱟ ᱵᱚᱱ ᱠᱷᱟᱸᱡᱚᱣᱟᱜ ᱠᱟᱱᱟ᱾ ᱵᱮᱸᱜᱟᱲ ᱠᱷᱟᱸᱡᱚ ᱠᱟᱛᱮ ᱚᱱᱠᱟ ᱵᱚᱱ ᱜᱷᱟᱱᱴᱟ ᱧᱚᱜᱟᱜ ᱠᱟᱱᱟ᱾ ᱟᱨ ᱠᱚᱢ ᱟᱸᱪ ᱨᱮᱜᱮ ᱵᱚᱱ ᱜᱷᱟᱱᱴᱟᱭᱮᱫᱟ, ᱵᱟᱝᱠᱷᱟᱱ ᱫᱚ ᱞᱟᱛᱟᱨ ᱨᱮ ᱞᱟᱜᱟᱜᱼᱟ᱾ ᱟᱨ ᱢᱟᱡᱷᱮ ᱢᱚᱫᱽᱫᱷᱮ ᱱᱚᱝᱠᱟ ᱜᱷᱟᱱᱴᱟ ᱤᱫᱤᱭᱟᱜ ᱦᱩᱭᱩᱜᱼᱟ᱾ ᱡᱟᱹᱯᱩᱫ ᱨᱮ ᱞᱟᱹᱜᱤᱫ ᱰᱟᱹᱞᱤᱭᱟ ᱥᱚᱲᱮ ᱥᱮ ᱠᱷᱤᱪᱩᱲᱤ ᱫᱚ ᱯᱟᱨᱯᱷᱮᱠᱴ ᱦᱩᱭ ᱟᱠᱟᱱ ᱛᱟᱵᱚᱱᱟ᱾ ᱱᱤᱛᱚᱜ ᱫᱚᱵᱚᱱ ᱟᱬᱜᱚ ᱠᱟᱜᱼᱟ᱾ ᱥᱩᱲᱟᱹ ᱫᱚ ᱰᱮᱠᱪᱤ ᱠᱷᱚᱱ ᱱᱚᱣᱟ ᱡᱟᱢ ᱵᱟᱹᱴᱤ ᱨᱮᱵᱚᱱ ᱤᱪᱟᱹᱲ ᱠᱟᱜ ᱠᱟᱱᱟ᱾ ᱡᱚᱛᱚ ᱥᱚᱲᱮ ᱱᱚᱣᱟ ᱡᱟᱢ ᱵᱟᱹᱴᱤ ᱨᱮᱵᱚᱱ ᱤᱪᱟᱹᱲ ᱠᱟᱫᱟ᱾ ᱥᱚᱲᱮ ᱫᱚ ᱱᱚᱣᱟ ᱛᱷᱟᱹᱨᱤ ᱨᱮᱧ ᱞᱩ ᱞᱟᱲᱮᱡ ᱞᱮᱜᱮ᱾ ᱥᱚᱲᱮ ᱫᱚ ᱢᱟᱨᱟᱝ ᱠᱷᱚᱡ ᱛᱷᱟᱹᱨᱤ ᱨᱮᱧ ᱞᱩ ᱠᱮᱫᱟ, ᱠᱟᱨᱚᱱ ᱠᱤ ᱞᱟᱲᱮᱡ ᱦᱚᱪᱚᱭ ᱫᱟᱵᱚᱱ, ᱮᱸᱰᱮᱠᱷᱟᱱ ᱛᱟᱲᱟᱛᱟᱲᱤ ᱞᱟᱲᱮᱡᱚᱜᱼᱟ, ᱡᱚᱢᱛᱮ ᱥᱩᱵᱤᱫᱷᱟ ᱦᱩᱭᱩᱜᱼᱟ᱾ ᱨᱮᱰᱤᱭᱮᱱ ᱛᱟᱵᱚᱱᱟ ᱡᱚᱢ ᱞᱟᱹᱜᱤᱫ, ᱡᱚᱢ ᱞᱮᱜᱮ ᱵᱚᱱ᱾ ᱛᱮᱦᱮᱧᱟᱜ ᱵᱷᱤᱰᱤᱭᱳ ᱡᱩᱫᱤ ᱯᱮ ᱠᱩᱥᱤ ᱠᱟᱣᱫᱟ, ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾ ᱵᱮᱞ ᱟᱭᱠᱚᱱ ᱵᱟᱴᱚᱱ ᱯᱨᱮᱥ ᱫᱚ ᱟᱞᱚ ᱯᱮ ᱦᱤᱲᱤᱧᱟ᱾